ᱜᱚᱰᱟ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ, ᱟᱥᱟᱭᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ᱾ ᱟᱨ ᱧᱮᱞ ᱯᱮ ᱫᱟᱲᱮᱭᱟᱜ ᱠᱟᱱᱟ ᱯᱮ, ᱤᱧ ᱛᱮᱦᱮᱧ ᱜᱟᱹᱰᱤ ᱠᱷᱚᱱ ᱵᱞᱚᱜ ᱵᱷᱤᱰᱤᱭᱳᱧ ᱥᱴᱟᱨᱴ ᱠᱟᱫᱟ᱾ ᱛᱚ ᱨᱤᱡᱮᱱ ᱱᱚᱣᱟ ᱠᱷᱟᱹᱛᱤᱨ, ᱛᱚ ᱱᱤᱛᱚᱜ ᱟᱞᱮ ᱞᱮ ᱪᱟᱞᱟᱜ ᱠᱟᱱᱟ ᱫᱤᱥᱚᱢ᱾ ᱟᱨ ᱵᱟᱦᱨᱮ ᱥᱤᱛᱩᱝ ᱠᱟᱱᱟ, ᱛᱚ ᱱᱤᱛᱚᱜ ᱵᱟᱹᱧ ᱟᱬᱜᱚᱱ ᱠᱟᱱᱟ᱾ ᱟᱨ ᱱᱚᱰᱮ ᱱᱟᱦᱟᱜ ᱯᱟᱦᱟᱲ ᱨᱮ ᱢᱮᱱᱟᱜ ᱞᱮᱭᱟ, ᱱᱚᱰᱮ ᱢᱟ ᱛᱟᱠᱚ ᱞᱟᱹᱰᱩ ᱠᱚ ᱦᱟᱛᱟᱣᱮᱜᱼᱟ᱾ ᱟᱨ ᱱᱚᱰᱮᱱᱟᱜ ᱫᱤᱫᱤ, ᱱᱩᱭ ᱫᱚ ᱦᱚᱞᱟ ᱠᱷᱚᱱᱮ ᱛᱟᱵᱤᱭᱚᱛ ᱠᱷᱟᱨᱟᱯ ᱨᱮ ᱢᱮᱱᱟᱭᱟ, ᱦᱚᱲᱢᱚ ᱠᱷᱟᱨᱟᱯ ᱟᱠᱟᱱ ᱛᱟᱭᱟ᱾ ᱛᱚ ᱴᱷᱤᱠ ᱜᱮᱭᱟ, ᱟᱨ ᱪᱮᱫ ᱮᱢ ᱨᱮᱰᱤᱜᱼᱟ ᱚᱲᱟᱜ ᱪᱟᱞᱟᱜ ᱞᱟᱹᱜᱤᱫ? ᱵᱤᱱᱫᱤ ᱠᱚᱦᱚᱸ ᱵᱟᱹᱧ ᱞᱟᱜᱟᱣ ᱠᱟᱫᱟ, ᱞᱟᱜᱟᱣ ᱦᱩᱭᱩᱜᱼᱟ ᱱᱟᱦᱟᱜ ᱜᱟᱹᱰᱤ ᱨᱮᱫᱚ᱾ ᱚᱠᱚᱭ ᱧᱮᱞ ᱢᱮ, ᱵᱟᱥ ᱡᱟᱹᱯᱤᱫ ᱵᱮᱨᱮᱫ ᱠᱷᱚᱱ ᱵᱮᱨᱮᱫ ᱦᱩᱭ ᱠᱟᱱᱟ, ᱤᱱᱟᱹ ᱯᱚᱨᱮ ᱩᱢ ᱯᱷᱟᱨᱪᱟ ᱵᱟᱲᱟ ᱠᱟᱛᱮ, ᱡᱚᱢ ᱵᱟᱲᱟ ᱠᱟᱛᱮ ᱚᱰᱚᱠ ᱦᱩᱭ ᱠᱟᱱᱟ᱾ ᱛᱚ ᱦᱚᱨ ᱨᱮᱫᱚ ᱚᱠᱟ ᱨᱮᱦᱚᱸ ᱵᱟᱞᱮ ᱛᱤᱸᱜᱩᱱᱟ, ᱵᱟᱵᱟ ᱞᱟᱹᱭ ᱠᱟᱜᱼᱟᱭ ᱮᱠᱫᱚᱢ ᱥᱴᱨᱤᱠᱴᱞᱤ, ᱪᱮᱫᱟᱜ ᱥᱮ ᱛᱤᱸᱜᱩ ᱞᱮᱠᱷᱟᱱ ᱜᱮ ᱵᱤᱞᱚᱢᱚᱜ ᱠᱟᱱᱟ᱾ ᱟᱨ ᱧᱮᱞᱟᱞᱮ ᱢᱟᱲᱟᱝ ᱥᱮᱱ ᱨᱮ ᱡᱩᱫᱤ ᱞᱟᱧᱪ ᱚᱠᱟ ᱨᱮᱞᱮ ᱠᱚᱨᱟᱣ ᱠᱷᱟᱱ ᱚᱸᱰᱮ ᱜᱮᱞᱮ ᱛᱤᱸᱜᱩᱱᱟ᱾ ᱟᱨ ᱴᱷᱤᱠ ᱜᱮᱭᱟ, ᱢᱟᱲᱟᱝ ᱥᱮᱱ ᱵᱷᱤᱰᱤᱭᱳ ᱧᱮᱞ ᱛᱟᱵᱚᱱ ᱯᱮ, ᱟᱹᱰᱤ ᱪᱮᱦᱨᱟ ᱪᱮᱦᱨᱟ ᱵᱷᱤᱰᱤᱭᱳ ᱱᱟᱜ ᱦᱤᱡᱩᱜᱼᱟ᱾ ᱛᱚ ᱴᱷᱤᱠ ᱜᱮᱭᱟ, ᱛᱚᱵᱮ ᱚᱱᱠᱟ ᱜᱮ ᱵᱷᱤᱰᱤᱭᱳ ᱥᱟᱶ ᱡᱚᱲᱟᱣ ᱛᱟᱦᱮᱱ ᱛᱟᱵᱚᱱ ᱯᱮ ᱟᱨ ᱧᱟᱯᱟᱢ ᱟᱵᱚᱱ ᱟᱨ ᱤᱧᱟᱹᱜ ᱱᱚᱣᱟ ᱡᱟᱨᱱᱤ ᱨᱮ᱾ ᱪᱚᱞᱚ ᱤᱧ ᱥᱟᱶᱛᱮ ᱟᱞᱮ ᱫᱤᱥᱚᱢ᱾ ᱰᱤᱠᱤ ᱠᱚ ᱠᱷᱩᱞᱟᱹᱣᱮᱜᱼᱟ, ᱚᱱᱛᱮ ᱨᱮ ᱞᱟᱹᱰᱩ ᱠᱚ ᱦᱟᱛᱟᱣ, ᱞᱟᱹᱰᱩ ᱠᱚ ᱥᱟᱢᱵᱟᱣ ᱞᱟᱹᱜᱤᱫ ᱯᱟᱞᱮᱱ᱾ ᱱᱚᱰᱮ ᱯᱟᱦᱟᱲ ᱥᱩᱨ ᱯᱮᱴᱨᱳᱞ ᱯᱟᱢᱯ ᱨᱮ ᱥᱩᱱᱩᱢ ᱞᱮ ᱫᱩᱞᱮᱜᱼᱟ ᱜᱟᱹᱰᱤ ᱨᱮ, ᱮᱱᱠᱷᱟᱱ ᱡᱚᱛᱚ ᱦᱚᱲ ᱞᱮ ᱠᱚᱭᱚᱜ ᱟᱠᱟᱫᱟ ᱮᱠᱫᱚᱢ ᱯᱩᱨᱟᱹ ᱠᱚᱱᱥᱴᱟᱱᱴ ᱡᱮ ᱛᱤᱱᱟᱹᱜ ᱫᱩᱞᱩᱜᱚᱜ ᱠᱟᱱᱟ᱾ ᱯᱩᱨᱟᱹ ᱡᱚᱛᱚ ᱦᱚᱲ ᱜᱮᱠᱚ ᱠᱚᱭᱚᱜ ᱟᱠᱟᱫᱟ ᱠᱚᱱᱥᱴᱟᱱᱴ᱾ ᱟᱨ ᱱᱚᱰᱮ ᱥᱩᱱᱩᱢ ᱫᱩᱞ ᱦᱩᱭᱩᱜᱼᱟ ᱞᱮ ᱱᱟᱦᱟᱜ ᱯᱟᱠᱟᱯᱟᱠᱤ 24 ᱞᱤᱴᱟᱨ ᱜᱟᱱ ᱞᱮ ᱫᱩᱞ ᱠᱮᱜᱼᱟ ᱞᱮ᱾ ᱛᱚ ᱟᱨᱟᱢ ᱥᱮ ᱡᱮᱢᱚᱱ ᱫᱤᱥᱚᱢ ᱨᱮ ᱪᱟᱞᱟᱜ ᱥᱚᱢᱚᱭ ᱚᱥᱩᱵᱤᱫᱷᱟ ᱟᱞᱚ ᱦᱩᱭᱩᱜ ᱢᱟ᱾ ᱟᱨ ᱱᱤᱛᱚᱜ ᱫᱚ ᱱᱟᱦᱟᱜ ᱛᱤᱸᱜᱩ ᱠᱟᱱᱟᱞᱮ ᱱᱚᱰᱮ ᱦᱚᱨ ᱫᱷᱟᱨᱮ ᱨᱮᱜᱮ, ᱪᱮᱫᱟᱜ ᱥᱮ ᱛᱚᱨᱵᱩᱡᱽ ᱧᱮᱞ ᱠᱮᱜᱼᱟᱭ ᱵᱟᱵᱟ, ᱢᱚᱱᱮ ᱵᱟᱭ ᱢᱟᱱᱟᱣ ᱞᱮᱱᱟ, ᱚᱱᱟᱛᱮ ᱛᱚᱨᱵᱩᱡᱽ ᱞᱮ ᱠᱤᱨᱤᱧ ᱠᱮᱜᱼᱟ ᱞᱮ ᱟᱨ ᱡᱚᱢ ᱞᱟᱹᱜᱤᱫ, ᱪᱮᱫᱟᱜ ᱥᱮ ᱥᱤᱛᱩᱝ ᱵᱟᱠᱷᱨᱟ ᱴᱷᱤᱠ ᱜᱮᱭᱟ, ᱧᱮᱞ ᱠᱮᱫ ᱠᱷᱟᱱ ᱫᱚᱞᱮ᱾ ᱫᱚᱢᱮ ᱥᱤᱛᱩᱝ ᱠᱟᱱᱟ᱾ ᱟᱨ ᱱᱚᱰᱮ ᱵᱟᱵᱟ ᱛᱟᱹᱞᱤᱧ ᱛᱚᱨᱵᱩᱡᱽ ᱞᱤᱧ ᱡᱚᱢᱮᱜᱼᱟ ᱟᱨ ᱵᱟᱹᱠᱤ ᱠᱚᱫᱚ ᱜᱟᱹᱰᱤ ᱵᱷᱤᱛᱤᱨ ᱨᱮᱜᱮ ᱠᱚ ᱡᱚᱢᱮᱜᱼᱟ᱾ ᱟᱨ ᱢᱚᱡᱟ ᱵᱩᱡᱷᱟᱹᱜ ᱠᱟᱱ ᱛᱟᱦᱮᱱᱟ᱾ ᱟᱨ ᱡᱟᱦᱟᱸ ᱛᱤᱱᱟᱹᱜ ᱵᱟᱨ ᱚᱲᱟᱜ ᱜᱮᱞᱮ ᱪᱟᱞᱟᱜᱼᱟ, ᱩᱱ ᱵᱟᱨ ᱡᱟᱦᱟᱸ ᱛᱚ ᱚᱲᱟᱜ ᱨᱮ ᱵᱮᱱᱟᱣ ᱠᱟᱛᱮᱧ ᱟᱹᱜᱩᱭ ᱜᱮᱭᱟ᱾ ᱛᱚ ᱱᱤᱭᱟᱹ ᱵᱟᱨ ᱫᱚ ᱯᱚᱯᱠᱚᱨᱱ ᱤᱧ ᱟᱹᱜᱩ ᱞᱮᱫ ᱛᱟᱦᱮᱱᱟ ᱡᱚᱱᱰᱨᱟ ᱟᱛᱟ, ᱛᱚ ᱚᱱᱟ ᱜᱮᱞᱮ ᱡᱚᱢ ᱮᱫᱟᱞᱮ ᱦᱟᱹᱴᱤᱧ ᱦᱟᱹᱴᱤᱧ ᱠᱟᱛᱮ᱾ ᱱᱤᱛᱚᱜ ᱡᱚᱢ ᱞᱮ ᱦᱮᱡ ᱟᱠᱟᱱᱟ᱾ ᱪᱮᱫ ᱮᱢ ᱡᱚᱢᱟ? ᱚᱨᱰᱟᱨ ᱢᱮ ᱡᱚᱛᱚ᱾ ᱫᱟᱠᱟ ᱞᱮ ᱡᱚᱢ ᱞᱟᱹᱜᱤᱫ᱾ ᱱᱚᱜᱼᱚ ᱱᱩᱠᱩ ᱠᱚ ᱡᱚᱢ ᱟᱹᱜᱩ ᱟᱠᱟᱫ ᱠᱚᱣᱟ ᱠᱚ ᱟᱞᱮ᱾ ᱤᱧ ᱫᱚ ᱵᱟᱠᱚ ᱮᱢ ᱠᱟᱫᱤᱧᱟ᱾ ᱫᱟᱭᱟ ᱜᱮ᱾ ᱢᱟ ᱡᱚᱢ ᱢᱮ, ᱡᱚᱢ ᱢᱮ, ᱡᱚᱢ ᱢᱮ᱾ ᱛᱚ ᱯᱷᱟᱭᱱᱟᱞᱤ ᱤᱧ ᱟᱨ ᱢᱟ ᱦᱟᱸᱜ ᱡᱚᱢᱟᱜ ᱥᱮᱴᱮᱨ ᱮᱱᱟ᱾ ᱱᱚᱣᱟ ᱫᱚ ᱦᱩᱭᱩᱜ ᱠᱟᱱᱟ ᱵᱷᱟᱡᱟ, ᱟᱲᱟᱜ ᱩᱛᱩ ᱠᱚ, ᱫᱟᱹᱞ ᱠᱚ ᱟᱨ ᱢᱤᱫᱴᱮᱡ ᱴᱚᱠ ᱨᱮᱱᱟᱜ ᱛᱟᱦᱮᱸ ᱠᱟᱱᱟ ᱫᱟᱠᱟ ᱟᱨ ᱯᱟᱸᱯᱚᱲ᱾ ᱟᱹᱰᱤ ᱵᱮᱥ ᱵᱩᱡᱷᱟᱹᱜ ᱠᱟᱱ ᱛᱟᱦᱮᱱᱟ ᱡᱚᱢ ᱨᱮ, ᱟᱨ ᱟᱹᱰᱤ ᱪᱮᱦᱨᱟ ᱞᱮ ᱡᱚᱢ ᱠᱮᱫᱟᱞᱮ᱾ ᱟᱨ ᱱᱚᱰᱮ ᱜᱮᱞᱮ ᱡᱚᱢ ᱜᱮᱭᱟ ᱵᱟᱨ ᱡᱚᱠᱷᱟ, ᱯᱮ ᱡᱚᱠᱷᱟ ᱡᱟᱹᱱᱤᱡ ᱦᱩᱭᱮᱱᱟ ᱱᱚᱝᱠᱟ ᱛᱮᱞᱮ ᱪᱟᱞᱟᱜ ᱠᱟᱱ ᱫᱚ, ᱱᱚᱰᱮ ᱜᱮᱞᱮ ᱡᱚᱢ ᱜᱮᱭᱟ᱾ ᱱᱚᱰᱮ ᱫᱚ ᱯᱟᱠᱟᱯᱟᱠᱤ ᱥᱚᱨᱚ ᱵᱟᱦᱟᱱᱟᱜᱟ ᱚᱱᱠᱟᱱ, ᱢᱟᱱᱮ ᱚᱱᱟ ᱯᱟᱠᱟᱯᱟᱠᱤ ᱨᱮᱥᱴᱩᱨᱮᱱᱴ ᱠᱟᱱᱟ, ᱯᱷᱮᱢᱤᱞᱤ ᱨᱮᱥᱴᱩᱨᱮᱱᱴ᱾ ᱵᱮᱥ ᱜᱮ ᱵᱩᱡᱷᱟᱹᱣ ᱮᱱᱟ᱾ ᱚᱸᱰᱮ ᱠᱷᱚᱱ ᱚᱰᱚᱠ ᱠᱟᱛᱮ ᱫᱚ ᱚᱠᱟ ᱨᱮᱦᱚᱸ ᱵᱟᱞᱮ ᱛᱤᱸᱜᱩ ᱞᱮᱱᱟ, ᱰᱟᱭᱨᱮᱠᱴ ᱵᱟᱨᱤᱯᱟᱫᱟ ᱨᱮᱞᱮ ᱛᱤᱸᱜᱩᱭᱮᱱᱟ᱾ ᱟᱨ ᱵᱟᱨᱤᱯᱟᱫᱟ ᱠᱷᱚᱱ ᱵᱟᱨᱤᱯᱟᱫᱟ ᱞᱮ ᱦᱤᱡᱩᱜᱼᱟ, ᱵᱟᱨᱤᱯᱟᱫᱟ ᱢᱩᱰᱤ ᱵᱟᱞᱮ ᱤᱫᱤᱭᱟ, ᱚᱱᱠᱟ ᱫᱚ ᱵᱟᱝ ᱦᱩᱭᱩᱜᱼᱟ᱾ ᱛᱚ ᱚᱸᱰᱮ ᱠᱷᱚᱱ ᱵᱟᱨᱤᱯᱟᱫᱟ ᱢᱩᱰᱤ ᱞᱮ ᱦᱟᱛᱟᱣ ᱮᱫᱟᱞᱮ᱾ ᱛᱚ ᱯᱷᱟᱭᱱᱟᱞᱤ ᱱᱤᱛᱚᱜ ᱫᱚᱞᱮ ᱥᱮᱴᱮᱨ ᱟᱠᱟᱱᱟ ᱞᱚᱥᱤ ᱫᱚᱠᱟᱱ᱾ ᱚᱱᱟ ᱠᱚ ᱢᱮᱛᱟᱜ ᱠᱟᱱᱟ ᱞᱚᱥᱤ, ᱫᱟᱥ ᱞᱚᱥᱤ ᱫᱚᱠᱟᱱ᱾ ᱛᱚ ᱟᱨ ᱟᱹᱰᱤ ᱟᱸᱴ ᱜᱮ ᱥᱤᱛᱩᱝ ᱠᱟᱱ ᱛᱟᱦᱮᱱᱟ ᱥᱮ, ᱟᱨ ᱠᱷᱟᱱ ᱴᱷᱟᱱᱰᱟ ᱫᱟᱜ ᱧᱩ ᱥᱟᱱᱟ ᱠᱟᱱ ᱛᱟᱦᱮᱱᱟ, ᱚᱱᱟ ᱛᱮᱜᱮ ᱞᱚᱥᱥᱤ ᱞᱮ ᱧᱩ ᱠᱮᱫᱟ᱾ ᱟᱨ ᱱᱚᱰᱮ ᱱᱟᱦᱟᱜ ᱚᱰᱟᱨ ᱮᱫᱟᱞᱮ ᱞᱚᱥᱥᱤ᱾ ᱫᱚᱦᱤ ᱞᱚᱥᱥᱤ ᱫᱤᱭᱮ ᱫᱤᱱ ᱛᱚ, ᱪᱷᱚᱴᱟ, ᱪᱷᱚᱴᱟ᱾ ᱟᱹᱰᱤ ᱨᱚᱠᱚᱢᱟᱜ ᱞᱚᱥᱥᱤ ᱧᱟᱢᱚᱜ ᱠᱟᱱ ᱛᱟᱦᱮᱱᱟ, ᱛᱚ ᱟᱞᱮ ᱫᱚ ᱥᱯᱮᱥᱟᱞ ᱫᱚᱦᱤ ᱞᱚᱥᱥᱤ ᱜᱮᱞᱮ ᱧᱩ ᱠᱮᱫᱟᱞᱮ᱾ ᱞᱚᱥᱥᱤ ᱠᱚ ᱧᱩ ᱵᱟᱲᱟ ᱠᱟᱛᱮ ᱟᱫᱚᱞᱮ ᱚᱸᱰᱮ ᱠᱷᱚᱱ ᱞᱮ ᱚᱰᱚᱠ ᱮᱱᱟᱞᱮ ᱟᱨ ᱢᱩᱨᱜᱟᱵᱟᱹᱰᱤ ᱥᱮᱫ ᱞᱮᱠᱟᱛᱮ ᱪᱟᱸᱫᱣᱟ ᱞᱮ ᱥᱮᱴᱮᱨ ᱮᱱᱟ᱾ ᱟᱨ ᱤᱱᱟᱹ ᱨᱮᱫᱚ ᱜᱩᱨᱩᱵᱟᱨ ᱛᱟᱦᱮᱸ ᱠᱟᱱᱟ, ᱚᱱᱟᱛᱮ ᱦᱟᱴ ᱦᱩᱭᱩᱜ ᱠᱟᱱ ᱛᱟᱦᱮᱱᱟ᱾ ᱜᱩᱨᱩᱵᱟᱨ ᱫᱚ ᱦᱟᱴ ᱦᱩᱭᱩᱜ ᱜᱮᱭᱟ᱾ ᱮᱱᱠᱷᱟᱱ ᱚᱲᱟᱜ ᱨᱮ ᱨᱮᱥᱴ ᱵᱟᱲᱟ ᱠᱟᱛᱮ ᱟᱫᱚᱞᱮ ᱦᱮᱡ ᱞᱮᱱᱟᱞᱮ ᱟᱞᱮ ᱢᱟᱨᱮ ᱵᱟᱥᱟ ᱛᱮ, ᱢᱟᱱᱮ ᱢᱟᱨᱮ ᱟᱹᱛᱩ, ᱢᱟᱱᱮ ᱡᱟᱦᱟᱸ ᱨᱮ ᱵᱟᱵᱟ ᱛᱟᱹᱠᱤᱱᱟᱜ ᱡᱟᱱᱟᱢ ᱦᱩᱭ ᱠᱟᱱᱟ, ᱛᱤᱨᱚᱜ ᱟᱹᱛᱩ ᱛᱮ᱾ ᱛᱚ ᱚᱸᱰᱮ ᱜᱮ ᱱᱟᱜ ᱵᱟᱯᱞᱟ ᱦᱩᱭᱩᱜ ᱠᱟᱱ ᱛᱟᱦᱮᱱᱟ, ᱤᱧ ᱢᱤᱫᱴᱮᱡ ᱢᱟᱹᱥᱤᱭᱟᱜ ᱵᱟᱯᱞᱟ ᱦᱩᱭᱩᱜ ᱠᱟᱱ ᱛᱟᱦᱮᱱᱟ, ᱢᱟᱹᱥᱤ ᱠᱟᱹᱠᱤ ᱡᱟᱦᱟᱸ ᱜᱮᱯᱮ ᱞᱟᱹᱭ ᱫᱟᱲᱮᱭᱟᱜᱼᱟ᱾ ᱛᱚ ᱩᱱᱤᱭᱟᱜ ᱵᱟᱯᱞᱟ ᱜᱮᱞᱮ ᱦᱮᱡ ᱟᱠᱟᱱ ᱛᱟᱦᱮᱱᱟ᱾ ᱛᱚ ᱛᱮᱦᱮᱧ ᱫᱚ ᱡᱚᱲ ᱚᱡᱚᱜ ᱥᱩᱱᱩᱢ ᱥᱟᱥᱟᱝ᱾ ᱛᱚ ᱴᱷᱤᱠ ᱜᱮᱭᱟ, ᱞᱟᱦᱟ ᱥᱮᱱ ᱵᱷᱤᱰᱤᱭᱳ ᱧᱮᱞ ᱛᱟᱵᱚᱱ ᱯᱮ᱾ ଏବେ ହିଁ ଆସିବ। ଆମେ ବହୁତ ଆଗରୁ, ବହୁତ ଆଗରୁ। ᱟᱨ ᱱᱚᱰᱮ ᱵᱤᱴᱤ ᱟᱨ ᱵᱟᱹᱦᱩ ᱛᱟᱹᱠᱤᱱ ᱢᱮᱦᱮᱱᱫᱤ ᱠᱤᱱ ᱞᱟᱜᱟᱣᱟ ᱮᱠᱞᱟ ᱮᱠᱞᱟ᱾ ᱥᱟᱡᱟᱣ ᱦᱩᱭ ᱠᱟᱱᱟ᱾ ᱟᱨ ᱫᱟᱫᱟ ᱫᱚ? ᱩᱱᱤ ᱫᱚ ᱞᱟᱛᱟᱨ ᱨᱮᱜᱮ ᱯᱟᱞᱮ ᱡᱟᱨᱱᱤ ᱪᱟᱞᱟᱣ ᱞᱮᱱᱟ᱾ ᱯᱷᱟᱭᱱᱟᱞᱤ ᱢᱟᱥᱤ ᱛᱟᱠᱚ ᱚᱲᱟᱜ ᱨᱮ ᱱᱟᱦᱟᱜ ᱤᱧ ᱥᱮᱴᱮᱨ ᱟᱠᱟᱱᱟ ᱟᱨ ᱱᱚᱰᱮ ᱫᱚ ᱢᱟᱥᱤ ᱫᱩᱲᱩᱵ ᱟᱠᱟᱱᱟᱭ᱾ ᱢᱟᱥᱤ ᱱᱟᱦᱟᱜ ᱤᱧ ᱠᱩᱞᱤᱭᱮᱭᱟ ᱪᱮᱫ ᱞᱮᱠᱟ ᱵᱩᱡᱷᱟᱹᱣᱮᱜᱼᱟ᱾ ᱜᱟᱯᱟ ᱱᱟᱦᱟᱜ ᱵᱟᱯᱞᱟ ᱦᱩᱭᱩᱜᱼᱟ, ᱟᱫᱚ ᱛᱮᱦᱮᱧ ᱫᱚ ᱱᱟᱦᱟᱜ ᱢᱮᱦᱮᱱᱫᱤ ᱠᱚ ᱞᱟᱜᱟᱣ ᱦᱩᱭ ᱠᱟᱱᱟ᱾ ᱛᱮᱦᱮᱧ ᱱᱟᱦᱟᱜ ᱥᱩᱱᱩᱢ ᱥᱟᱥᱟᱝ ᱦᱩᱭᱩᱜᱼᱟ᱾ ᱛᱚ ᱢᱟᱥᱤᱧ ᱠᱩᱞᱤᱭᱮᱭᱟ ᱪᱮᱫ ᱞᱮᱠᱟ ᱵᱩᱡᱷᱟᱹᱣᱮᱜᱼᱟ᱾ ᱮᱠᱥᱯᱤᱨᱤᱭᱮᱱᱥ ᱫᱚ ᱪᱮᱫ, ᱢᱟᱱᱮ ᱠᱩᱲᱤ ᱦᱚᱯᱚᱱ ᱡᱟᱱᱟᱢ ᱢᱟ ᱮᱴᱟᱜ ᱚᱲᱟᱜ ᱜᱮ, ᱛᱚ ᱫᱩᱠ ᱦᱚᱸ ᱵᱩᱡᱷᱟᱹᱜ ᱠᱟᱱᱟ ᱟᱨ ᱥᱩᱠ ᱦᱚᱸ ᱵᱩᱡᱷᱟᱹᱜ ᱠᱟᱱᱟ, ᱡᱮᱦᱮᱛᱩ ᱡᱚᱛᱚ ᱦᱚᱲᱟᱜ ᱠᱩᱥᱤ ᱛᱮ ᱦᱩᱭᱩᱜ ᱠᱟᱱᱟ, ᱛᱚ ᱚᱱᱟ ᱦᱚᱸ ᱠᱩᱥᱤ, ᱟᱨ ᱡᱮᱦᱮᱛᱩ ᱱᱤᱡᱮ ᱚᱲᱟᱜ ᱵᱟᱹᱜᱤ ᱠᱟᱛᱮ ᱮᱴᱟᱜ ᱚᱲᱟᱜ ᱵᱚᱱ ᱪᱟᱞᱟᱜ ᱠᱟᱱᱟ, ᱚᱱᱟ ᱫᱚ ᱫᱩᱠ ᱵᱩᱡᱷᱟᱹᱜ ᱠᱟᱱᱟ, ᱛᱚ ᱢᱮᱥᱟᱢᱤᱥᱤ ᱡᱚᱛᱚ ᱵᱩᱡᱷᱟᱹᱜ ᱠᱟᱱᱟ᱾ ᱢᱮᱥᱟᱢᱤᱥᱤ ᱜᱮ᱾ ᱦᱳᱭ᱾ ᱴᱷᱤᱠ ᱜᱮᱭᱟ, ᱟᱨ ᱱᱚᱝᱠᱟ ᱜᱮ ᱜᱟᱯᱟ ᱱᱟᱦᱟᱜ ᱟᱨᱦᱚᱸ ᱵᱟᱯᱞᱟ ᱠᱟᱨᱭᱚᱠᱨᱚᱢ ᱢᱮᱱᱟᱜᱼᱟ᱾ ᱟᱨ ᱛᱮᱦᱮᱧ ᱛᱤᱨᱮ ᱦᱩᱭᱩᱜᱼᱟ ᱥᱩᱱᱩᱢ ᱥᱟᱥᱟᱝ? ᱱᱤᱛᱚᱜ ᱫᱚ ᱱᱟᱦᱟᱜ ᱠᱚ ᱪᱷᱩᱴᱟᱹᱣ ᱠᱟᱱᱟ᱾ ᱥᱟᱠᱟᱢ ᱠᱚ ᱵᱟᱪᱷᱟᱣᱮᱜᱼᱟ᱾ ᱦᱳᱭ᱾ ᱴᱷᱤᱠ ᱜᱮᱭᱟ, ᱟᱯᱮ ᱦᱚᱸ ᱡᱚᱲᱟᱣ ᱛᱟᱦᱮᱱ ᱛᱟᱵᱚᱱ ᱯᱮ, ᱫᱮᱠᱷᱟᱣ ᱟᱯᱮᱭᱟᱹᱧ᱾ ᱟᱨ ᱢᱤᱫᱴᱮᱱ ᱩᱱᱤ ᱫᱚ ᱵᱤᱴᱤ ᱠᱟᱱᱟᱭ ᱱᱟᱦᱟᱜ᱾ ᱛᱚ ᱱᱟᱣᱟ ᱠᱚ ᱤᱫᱤᱭᱟ᱾ ᱟᱢᱟᱜ ᱧᱩᱛᱩᱢ ᱞᱟᱹᱭ ᱛᱟᱢ᱾ ᱱᱟᱣᱟ ᱠᱚ ᱤᱫᱤᱭᱟ᱾ ᱤᱧᱟᱹᱜ ᱧᱩᱛᱩᱢ ᱱᱚᱱᱫᱤᱱᱤ᱾ ᱦᱟᱭ, ᱤᱧᱟᱹᱜ ᱧᱩᱛᱩᱢ ᱱᱚᱱᱫᱤᱱᱤ᱾ ᱴᱷᱤᱠ ᱜᱮᱭᱟ, ᱟᱨ ᱵᱚᱱ ᱧᱟᱯᱟᱢᱟ ᱱᱟᱦᱟᱜ᱾ ᱡᱟᱦᱟᱸᱭ ᱱᱚᱣᱟ ᱞᱟᱜᱟᱣ ᱠᱟᱜ ᱱᱟᱦᱟᱜ, ᱩᱱᱤ ᱦᱚᱸᱧ ᱫᱮᱠᱷᱟᱣ ᱦᱚᱪᱚ ᱟᱯᱮᱭᱟ᱾ ᱦᱳᱭ᱾ ᱟᱨᱴᱤᱥᱴ᱾ ᱴᱷᱤᱠ ᱜᱮᱭᱟ, ᱴᱷᱤᱠ ᱜᱮᱭᱟ, ᱠᱤᱪᱷᱩ ᱜᱟᱱ ᱯᱷᱳᱴᱳ ᱞᱮ ᱨᱟᱠᱟᱵ ᱞᱟᱹᱜᱤᱫ, ᱟᱫᱚ ᱤᱱᱟᱹ ᱯᱚᱨᱮᱧ ᱫᱮᱠᱷᱟᱣ ᱟᱯᱮᱭᱟ ᱱᱟᱦᱟᱜ ᱵᱷᱤᱰᱤᱭᱳ ᱢᱩᱪᱟᱹᱫ ᱨᱮ᱾ ᱟᱨ ᱱᱚᱰᱮᱱᱟᱜ ᱵᱟᱹᱦᱩᱣᱟᱜ ᱞᱟᱜᱟᱣ ᱦᱩᱭᱩᱜ ᱠᱟᱱᱟ ᱢᱮᱦᱮᱱᱫᱤ, ᱟᱨ ᱢᱮᱦᱮᱱᱫᱤ ᱟᱨᱴᱤᱥᱴ ᱫᱚ ᱱᱩᱭ ᱠᱟᱱᱟᱭ᱾ ᱯᱩᱨᱟᱹ ᱡᱚᱛᱚ ᱡᱟᱦᱟᱸ ᱢᱟᱱᱮ, ᱩᱱᱤ ᱢᱟᱥᱤᱭᱟᱜ ᱡᱟᱦᱟᱸ ᱞᱮᱠᱟ ᱢᱮᱦᱮᱱᱫᱤ ᱯᱮ ᱧᱮᱞ ᱠᱮᱫᱟ, ᱱᱩᱭ ᱜᱮ ᱵᱮᱱᱟᱣ ᱠᱟᱜ ᱱᱟᱦᱟᱜ᱾ ᱤᱧ ᱦᱚᱸᱧ ᱞᱟᱜᱟᱣ ᱦᱚᱪᱚᱭᱟ᱾ ᱞᱟᱜᱟᱣ ᱤᱧᱟᱹ ᱥᱮ ᱵᱟᱝᱟ ᱢᱮᱦᱮᱱᱫᱤ? ᱱᱤᱦᱟᱹᱛᱤ, ᱱᱤᱦᱟᱹᱛᱤ᱾ ᱴᱷᱤᱠ ᱜᱮᱭᱟ᱾ ᱱᱚᱰᱮ ᱛᱤᱛᱨᱤ ᱜᱩᱸᱰᱨᱤ ᱥᱟᱥᱟᱝ ᱠᱚ ᱨᱤᱫᱮᱫ ᱛᱟᱦᱮᱱᱟ᱾ ᱛᱚ ᱴᱷᱤᱠ ᱜᱮᱭᱟ, ᱢᱟᱲᱟᱝ ᱥᱮᱫ ᱵᱷᱤᱰᱤᱭᱳ ᱫᱚ ᱱᱮᱠᱥᱴ ᱯᱟᱨᱴ ᱨᱮᱵᱚᱱ ᱧᱮᱞᱟ᱾